ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱱᱟ ᱥᱟᱱᱛᱟᱞᱤ ᱵᱷᱟᱥᱟ ᱨᱟᱡᱽ ᱵᱷᱟᱥᱟ ᱵᱮᱱᱟᱣ ᱞᱮᱱᱟ, ᱱᱟ ᱦᱳ ᱵᱷᱟᱥᱟ ᱨᱟᱡᱽ ᱵᱷᱟᱥᱟ ᱵᱮᱱᱟᱣ ᱞᱮᱱᱟ᱾ ᱡᱷᱟᱲᱠᱷᱚᱸᱰ ᱨᱮ ᱡᱩᱫᱤ ᱟᱹᱫᱤᱵᱟᱹᱥᱤ ᱢᱩᱠᱷᱭᱚᱢᱚᱱᱛᱨᱤ ᱵᱟᱨ ᱵᱟᱨ ᱜᱮᱠᱚ ᱛᱟᱦᱮᱱ ᱠᱟᱱᱟ, ᱛᱟᱦᱮᱱ ᱫᱚᱨᱠᱟᱨ, ᱢᱮᱱᱠᱷᱟᱱ ᱱᱩᱠᱩ ᱢᱩᱠᱷᱭᱚᱢᱚᱱᱛᱨᱤ ᱡᱩᱫᱤ ᱱᱚᱣᱟ ᱠᱚ ᱵᱟᱠᱚ ᱠᱟᱹᱢᱤ ᱫᱟᱲᱮᱭᱟᱜᱼᱟ, ᱦᱟᱥᱟ ᱵᱟᱧᱪᱟᱣ ᱨᱮᱭᱟᱜ, ᱵᱷᱟᱥᱟ ᱵᱟᱧᱪᱟᱣ ᱨᱮᱭᱟᱜ, ᱟᱫᱚ ᱮᱱᱠᱷᱟᱱ ᱡᱷᱟᱲᱠᱷᱚᱸᱰ ᱨᱮᱫᱚ ᱱᱩᱠᱩ ᱢᱩᱠᱷᱭᱚᱢᱚᱱᱛᱨᱤ ᱞᱟᱭᱚᱠ ᱫᱚᱠᱚ ᱵᱟᱝ ᱠᱟᱱᱟ᱾ ᱱᱚᱰᱮ ᱦᱳ ᱵᱷᱟᱥᱟ, ᱥᱟᱱᱛᱟᱞᱤ ᱵᱷᱟᱥᱟ, ᱢᱟᱱᱮ ᱥᱠᱩᱞ ᱠᱚᱞᱮᱡᱽ ᱠᱚᱨᱮ ᱯᱟᱲᱦᱟᱣ ᱦᱚᱸ ᱵᱟᱝ ᱚᱠᱟ, ᱥᱤᱠᱪᱷᱚᱠ ᱠᱚᱠᱚ ᱵᱟᱦᱟᱞᱤᱭᱚᱜ ᱠᱟᱱ᱾ ᱟᱹᱫᱤᱵᱟᱹᱥᱤ ᱥᱮᱸᱜᱮᱞ ᱟᱵᱷᱤᱭᱟᱱ ᱟᱨ ᱟᱹᱫᱤᱵᱟᱹᱥᱤ ᱦᱳ ᱥᱚᱢᱟᱡᱽ ᱫᱩᱯᱩᱲᱩᱵ ᱨᱟᱡᱽᱱᱚᱜᱚᱨ ᱨᱮ ᱵᱤᱢᱚᱞ ᱢᱩᱨᱢᱩᱣᱟᱜ ᱟᱫᱷᱭᱟᱠᱛᱟ ᱨᱮ ᱦᱩᱭᱮᱱᱟ᱾ ᱱᱚᱣᱟ ᱫᱩᱯᱩᱲᱩᱵ ᱨᱮ ᱦᱤᱡᱩᱜ ᱠᱟᱱ 8 ᱱᱚᱵᱷᱮᱢᱵᱚᱨ ᱦᱤᱞᱳᱜ ᱨᱟᱸᱪᱤ ᱢᱚᱨᱟᱵᱟᱫᱤ ᱰᱟᱹᱦᱤ ᱨᱮ ᱵᱤᱥᱟᱞ ᱥᱟᱨᱱᱟ ᱫᱷᱚᱨᱢ ᱡᱟᱱᱥᱟᱵᱷᱟ ᱨᱮ ᱡᱟᱹᱥᱛᱤ ᱠᱷᱚᱱ ᱡᱟᱹᱥᱛᱤ ᱦᱚᱲ ᱵᱚᱱ ᱥᱮᱴᱮᱨᱚᱜ ᱢᱟ᱾ ᱱᱚᱣᱟ ᱫᱩᱯᱩᱲᱩᱵ ᱨᱮ ᱥᱠᱩᱞ ᱨᱮ ᱥᱟᱱᱛᱷᱟᱞᱤ ᱟᱨ ᱦᱳ ᱵᱷᱟᱥᱟ ᱛᱮ ᱯᱟᱲᱦᱟᱣ ᱨᱮ ᱢᱟᱪᱮᱫ ᱞᱟᱹᱜᱤᱫ ᱥᱚᱨᱠᱟᱨ ᱴᱷᱮᱱ ᱫᱟᱹᱵᱤ ᱵᱚ ᱮᱢᱟ᱾ ᱱᱚᱣᱟ ᱠᱚ ᱴᱷᱟᱲᱚ ᱜᱚᱴᱟ ᱠᱮᱜᱼᱟ᱾ ᱱᱚᱣᱟ ᱫᱩᱯᱩᱲᱩᱵ ᱨᱮ ᱥᱳᱱᱟᱨᱟᱢ ᱥᱚᱨᱮᱱ, ᱠᱳᱞ ᱡᱷᱟᱨᱠᱷᱚᱸᱰ ᱵᱚᱫᱽᱨᱟ, ᱡᱩᱱᱤᱭᱟᱨ ᱢᱩᱨᱢᱩ, ᱜᱚᱱᱮᱥ ᱜᱟᱜᱽᱨᱟᱭ, ᱵᱤᱥᱱᱩ ᱵᱟᱱᱨᱟ, ᱛᱤᱞᱠᱟᱹ ᱢᱩᱨᱢᱩ, ᱠᱩᱱᱩᱨᱟᱢ ᱵᱟᱥᱠᱮ, ᱟᱢᱯᱟ ᱢᱩᱨᱢᱩ, ᱯᱷᱟᱹᱜᱩ ᱢᱩᱨᱢᱩ, ᱥᱟᱝᱠᱷᱚ ᱴᱩᱰᱩ, ᱯᱚᱫᱟᱝ ᱴᱩᱰᱩ, ᱠᱟᱸᱫᱽᱨᱩ ᱢᱩᱨᱢᱩ, ᱞᱟᱞᱥᱤᱝ ᱢᱩᱨᱢᱩ, ᱟᱨᱡᱩᱱ ᱢᱩᱨᱢᱩ, ᱜᱚᱬᱮᱥ ᱦᱮᱢᱵᱨᱚᱢ, ᱠᱷᱤᱞᱟᱨᱟᱢ ᱥᱚᱨᱮᱱ, ᱫᱩᱞᱩ ᱟᱞᱰᱟ, ᱥᱟᱨᱡᱚᱢ ᱟᱞᱰᱟ, ᱵᱤᱥᱣᱚᱱᱟᱛᱷ ᱯᱩᱨᱛᱤ ᱮᱢᱟᱱ ᱥᱮᱴᱮᱨ ᱠᱚ ᱛᱟᱦᱮᱸ ᱠᱟᱱᱟ᱾ ᱡᱚᱦᱟᱨ, ᱟᱹᱞᱤᱧ ᱜᱮ ᱥᱩᱱᱟᱹᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ᱾ ᱛᱮᱦᱮᱧ ᱱᱚᱣᱟ ᱨᱟᱡᱽᱱᱚᱜᱚᱨ ᱯᱨᱚᱠᱷᱚᱸᱰ ᱥᱩᱨ ᱨᱮ ᱡᱟᱦᱟᱸ ᱫᱩᱯᱩᱲᱩᱵ ᱛᱟᱦᱮᱸ ᱠᱟᱱᱟ, ᱱᱚᱣᱟ ᱫᱩᱯᱩᱲᱩᱵ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱟᱹᱫᱤᱵᱟᱹᱥᱤ ᱦᱳ ᱢᱟᱦᱟᱥᱟᱵᱷᱟ ᱥᱟᱨᱟᱭᱠᱮᱞᱟ ᱠᱷᱟᱨᱥᱚᱣᱟ ᱡᱤᱞᱟ ᱥᱮᱫ ᱠᱷᱚᱱ ᱥᱚᱝᱭᱩᱠᱛ ᱵᱮᱴᱷᱚᱠ ᱛᱟᱦᱮᱸ ᱠᱟᱱᱟ᱾ ᱱᱚᱣᱟ ᱵᱮᱴᱷᱚᱠ ᱨᱮ ᱱᱚᱣᱟ ᱜᱮ ᱴᱷᱟᱹᱣᱠᱟᱹᱭᱮᱱᱟ ᱡᱮ ᱦᱤᱡᱩᱜ ᱠᱟᱱ 8 ᱱᱚᱵᱷᱮᱢᱵᱚᱨ 2023 ᱨᱟᱸᱪᱤ ᱢᱳᱨᱟᱵᱟᱫᱤ ᱢᱚᱭᱫᱟᱱ ᱨᱮ ᱡᱟᱦᱟᱸ ᱥᱟᱨᱱᱟ ᱫᱷᱚᱨᱚᱢ ᱠᱳᱰ ᱨᱮᱞᱤ ᱡᱟᱱᱥᱟᱵᱷᱟ ᱥᱟᱯᱲᱟᱣ ᱟᱠᱟᱱᱟ, ᱚᱱᱟ ᱡᱟᱱᱥᱟᱵᱷᱟ ᱨᱮ ᱱᱚᱣᱟ ᱨᱟᱡᱽᱱᱚᱜᱚᱨ ᱪᱷᱮᱛᱨᱚ ᱠᱷᱚᱱ ᱥᱟᱸᱜᱮ ᱦᱚᱲ ᱪᱮᱫ ᱞᱮᱠᱟ ᱨᱮᱠᱚ ᱪᱟᱞᱟᱣ ᱫᱟᱲᱮᱭᱟᱜᱼᱟ, ᱱᱚᱣᱟ ᱪᱮᱛᱟᱱ ᱨᱮ ᱜᱟᱞᱢᱟᱨᱟᱣ ᱦᱩᱭᱮᱱᱟ᱾ ᱥᱟᱞᱟᱜ ᱛᱮ ᱡᱷᱟᱲᱠᱷᱚᱸᱰ ᱨᱮ ᱱᱚᱜᱼᱚᱭ ᱡᱮ ᱡᱷᱟᱲᱠᱷᱚᱸᱰ ᱵᱮᱱᱟᱣ ᱠᱟᱛᱮ 23 ᱥᱟᱞ ᱦᱩᱭ ᱥᱟᱹᱛ ᱮᱱᱟ, ᱱᱚᱣᱟ ᱡᱷᱟᱲᱠᱷᱚᱸᱰ ᱨᱮ ᱱᱤᱛᱚᱜ ᱫᱷᱟᱹᱨᱤᱡ ᱱᱟ ᱥᱟᱱᱛᱟᱞᱤ ᱵᱷᱟᱥᱟ ᱨᱟᱡᱽ ᱵᱷᱟᱥᱟ ᱵᱮᱱᱟᱣ ᱞᱮᱱᱟ, ᱱᱟ ᱦᱳ ᱵᱷᱟᱥᱟ ᱨᱟᱡᱽ ᱵᱷᱟᱥᱟ ᱵᱮᱱᱟᱣ ᱞᱮᱱᱟ, ᱱᱟ ᱦᱤ ᱮᱴᱟᱜ ᱟᱹᱫᱤᱵᱟᱹᱥᱤ ᱵᱷᱟᱥᱟ ᱨᱟᱡᱽ ᱵᱷᱟᱥᱟ ᱵᱮᱱᱟᱣ ᱞᱮᱱᱟ᱾ ᱟᱫᱚ ᱡᱷᱟᱲᱠᱷᱚᱸᱰ ᱨᱮ ᱡᱩᱫᱤ ᱟᱹᱫᱤᱵᱟᱹᱥᱤ ᱵᱷᱟᱥᱟ ᱛᱮ ᱚᱞ ᱯᱟᱲᱦᱟᱣ ᱵᱟᱭ ᱦᱩᱭᱩᱜᱼᱟ, ᱡᱷᱟᱲᱠᱷᱚᱸᱰ ᱨᱮ ᱡᱩᱫᱤ ᱟᱹᱫᱤᱵᱟᱹᱥᱤ ᱵᱷᱟᱥᱟ ᱨᱟᱡᱽ ᱵᱷᱟᱥᱟ ᱵᱟᱭ ᱵᱮᱱᱟᱣᱟ, ᱡᱷᱟᱲᱠᱷᱚᱸᱰ ᱨᱮ ᱡᱩᱫᱤ CNT SPT ᱠᱟᱹᱱᱩᱱ, ᱡᱟᱦᱟᱸ ᱦᱟᱥᱟ ᱵᱟᱧᱪᱟᱣ ᱨᱮᱭᱟᱜ ᱠᱟᱹᱱᱩᱱ, ᱱᱚᱣᱟ ᱵᱟᱭ ᱞᱟᱹᱜᱩᱜᱼᱟ, ᱟᱨ ᱱᱚᱜᱼᱚᱭ ᱡᱮ ᱪᱟᱞᱟᱣᱮᱱ 5 ᱡᱟᱱᱩᱣᱟᱨᱤ 2023 ᱨᱮ ᱦᱮᱢᱟᱱᱛ ᱥᱚᱨᱮᱱ ᱥᱚᱨᱠᱟᱨ, ᱢᱩᱠᱷᱭᱚᱢᱚᱱᱛᱨᱤ, ᱢᱟᱨᱟᱝ ᱵᱩᱨᱩ ᱡᱮᱱ ᱫᱷᱚᱨᱚᱢ ᱠᱚ ᱛᱤᱨᱮ ᱪᱟᱞ ᱠᱮᱜᱼᱟᱭ ᱞᱤᱠᱷᱤᱛ ᱨᱩᱯ ᱛᱮ, ᱟᱨ ᱠᱮᱱᱫᱨᱚ ᱥᱚᱨᱠᱟᱨᱮ ᱵᱷᱮᱡᱟ ᱟᱫᱮᱭᱟ᱾ ᱟᱫᱚ ᱱᱚᱝᱠᱟ ᱨᱮ ᱡᱩᱫᱤ ᱡᱷᱟᱲᱠᱷᱚᱸᱰ ᱨᱤᱱ ᱟᱹᱫᱤᱵᱟᱹᱥᱤ ᱪᱮ ᱵᱷᱟᱨᱚᱛ ᱨᱤᱱ ᱟᱹᱫᱤᱵᱟᱹᱥᱤ ᱠᱚ ᱞᱟᱹᱜᱤᱫ ᱛᱮᱦᱮᱧ ᱟᱹᱰᱤ ᱥᱚᱝᱠᱚᱴ ᱨᱮᱭᱟᱜ ᱫᱤᱱ ᱠᱟᱱᱟ᱾ ᱟᱨ ᱚᱱᱟᱛᱮ ᱡᱷᱟᱲᱠᱷᱚᱸᱰ ᱨᱮ ᱡᱩᱫᱤ ᱦᱟᱥᱟ ᱵᱟᱭ ᱵᱟᱧᱪᱟᱜᱼᱟ, ᱡᱷᱟᱲᱠᱷᱚᱸᱰ ᱨᱮ ᱡᱩᱫᱤ ᱟᱹᱫᱤᱵᱟᱹᱥᱤ ᱵᱷᱟᱥᱟ ᱵᱟᱭ ᱵᱟᱧᱪᱟᱜᱼᱟ, ᱟᱹᱫᱤᱵᱟᱹᱥᱤ ᱵᱷᱟᱥᱟ ᱛᱮ ᱚᱞ ᱯᱟᱲᱦᱟᱣ ᱵᱟᱭ ᱦᱩᱭᱩᱜᱼᱟ, ᱟᱨ ᱡᱷᱟᱲᱠᱷᱚᱸᱰ ᱨᱮ ᱡᱩᱫᱤ ᱟᱹᱫᱤᱵᱟᱹᱥᱤ ᱢᱩᱠᱷᱭᱚᱢᱚᱱᱛᱨᱤ ᱵᱟᱨ ᱵᱟᱨ ᱜᱮᱠᱚ ᱛᱟᱦᱮᱱ ᱠᱟᱱᱟ, ᱛᱟᱦᱮᱱ ᱫᱚᱨᱠᱟᱨ, ᱢᱮᱱᱠᱷᱟᱱ ᱱᱩᱠᱩ ᱢᱩᱠᱷᱭᱚᱢᱚᱱᱛᱨᱤ ᱡᱩᱫᱤ ᱱᱚᱣᱟ ᱠᱚ ᱵᱟᱠᱚ ᱠᱟᱹᱢᱤ ᱫᱟᱲᱮᱭᱟᱜᱼᱟ, ᱦᱟᱥᱟ ᱵᱟᱧᱪᱟᱣ ᱨᱮᱭᱟᱜ, ᱵᱷᱟᱥᱟ ᱵᱟᱧᱪᱟᱣ ᱨᱮᱭᱟᱜ, ᱟᱨ ᱫᱷᱚᱨᱚᱢ ᱵᱟᱧᱪᱟᱣ ᱨᱮᱭᱟᱜ, ᱱᱚᱠᱨᱤ ᱵᱟᱧᱪᱟᱣ ᱨᱮᱭᱟᱜ, ᱮᱱᱠᱷᱟᱱ ᱡᱷᱟᱲᱠᱷᱚᱸᱰ ᱨᱮᱫᱚ ᱱᱩᱠᱩ ᱢᱩᱠᱷᱭᱚᱢᱚᱱᱛᱨᱤ ᱞᱟᱭᱚᱠ ᱫᱚᱠᱚ ᱵᱟᱝ ᱠᱟᱱᱟ᱾ ᱱᱩᱠᱩ ᱫᱚ ᱵᱚᱫᱚᱞ ᱠᱚ ᱫᱚᱨᱠᱟᱨ᱾ ᱟᱨ ᱢᱮᱱ ᱜᱟᱱᱚᱜᱼᱟ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱚᱫᱷᱭᱚᱠᱥ, ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ, ᱡᱟᱦᱟᱸᱭ ᱫᱚ ᱯᱩᱨᱟᱹ ᱵᱷᱟᱨᱚᱛ ᱨᱮᱭᱟᱜ ᱥᱟᱛᱴᱤ ᱨᱟᱡᱽ ᱟᱨ ᱵᱷᱟᱨᱚᱛ ᱵᱟᱦᱨᱮ ᱨᱮᱭᱟᱜ ᱫᱤᱥᱚᱢ ᱠᱷᱚᱱ ᱦᱚᱸ 8 ᱱᱚᱵᱷᱮᱢᱵᱚᱨ 2023 ᱨᱮ ᱞᱟᱠᱷ ᱞᱟᱠᱷ ᱦᱚᱲ ᱠᱚ ᱥᱮᱴᱮᱨᱚᱜᱼᱟ᱾ ᱥᱟᱨᱱᱟ ᱫᱷᱚᱨᱚᱢ ᱨᱮᱞᱤ, ᱡᱟᱱᱥᱚᱵᱷᱟ ᱟᱹᱰᱤ ᱵᱨᱤᱦᱟᱛ ᱦᱩᱭᱩᱜᱼᱟ᱾ ᱱᱚᱣᱟ ᱥᱟᱸᱫᱮᱥ ᱜᱮ ᱦᱤᱡᱩᱜ ᱠᱟᱱ 25 ᱛᱟᱹᱨᱤᱠᱷ ᱠᱷᱚᱱ 30 ᱛᱟᱹᱨᱤᱠᱷ ᱫᱷᱟᱹᱨᱤᱡ ᱞᱟᱜᱟᱛᱟᱨ ᱟᱹᱛᱩ ᱟᱹᱛᱩ ᱨᱮ ᱡᱟᱱ ᱡᱟᱜᱽᱨᱟᱱ ᱞᱟᱹᱜᱤᱫ ᱞᱮ ᱪᱟᱞᱟᱜ ᱠᱟᱱᱟ᱾ ᱥᱚᱝᱭᱩᱠᱛ ᱨᱩᱯ ᱛᱮ ᱦᱳ ᱢᱟᱦᱟᱥᱚᱵᱷᱟ ᱨᱤᱱ ᱱᱮᱛᱟ ᱠᱚ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱱᱮᱛᱟ ᱟᱨ ᱠᱟᱨᱛᱟ ᱠᱚ ᱥᱟᱱᱟᱢ ᱢᱤᱞᱟᱹᱣ ᱠᱟᱛᱮ ᱡᱮᱢᱚᱱ ᱱᱚᱣᱟ ᱥᱟᱨᱱᱟ ᱠᱳᱰ ᱥᱟᱠᱥᱮᱥᱚᱜ ᱢᱟ ᱟᱨ ᱟᱹᱫᱤᱵᱟᱹᱥᱤ ᱵᱷᱟᱥᱟ ᱛᱮ ᱚᱞ ᱯᱟᱲᱦᱟᱣ ᱦᱩᱭᱩᱜ ᱢᱟ᱾ ᱟᱨ ᱠᱩᱲᱢᱤ ᱠᱚ ᱱᱚᱣᱟ ᱡᱷᱟᱲᱠᱷᱚᱸᱰ ᱟᱨ ᱱᱚᱣᱟ ᱡᱷᱟᱲᱠᱷᱚᱸᱰ ᱠᱷᱚᱱ ᱩᱲᱤᱥᱥᱟ ᱨᱮ ᱱᱚᱰᱮ ᱟᱹᱫᱤᱵᱟᱹᱥᱤ ᱵᱮᱱᱟᱣ ᱥᱟᱱᱟᱭᱮᱫ ᱠᱚᱣᱟ᱾ ᱟᱫᱚ ᱠᱩᱲᱢᱤ ᱢᱟᱦᱟᱛᱚ ᱡᱩᱫᱤ ᱟᱹᱫᱤᱵᱟᱹᱥᱤ ᱠᱚ ᱵᱮᱱᱟᱣᱟ, ᱱᱚᱰᱮ ᱨᱤᱱ ᱟᱥᱞᱤ ᱟᱹᱫᱤᱵᱟᱹᱥᱤ ᱚᱠᱟ ᱠᱚ ᱪᱟᱞᱟᱜᱼᱟ? ᱱᱩᱠᱩ ᱢᱟᱠᱚ ᱜᱩᱡᱩᱜᱼᱟ᱾ ᱟᱨ ᱱᱩᱠᱩ ᱜᱚᱜᱚᱡ ᱞᱟᱹᱜᱤᱫ ᱜᱮ ᱠᱟᱹᱢᱤ ᱦᱩᱭᱩᱜ ᱠᱟᱱᱟ᱾ ᱟᱫᱚ ᱱᱩᱠᱩ ᱟᱹᱫᱤᱵᱟᱹᱥᱤ ᱵᱮᱱᱟᱣ ᱞᱟᱹᱜᱤᱫ ᱚᱠᱚᱭᱮ ᱚᱱᱩᱥᱚᱝᱥᱟ ᱟᱠᱟᱫ, ᱚᱠᱚᱭ ᱱᱮᱛᱟ ᱟᱨ ᱚᱠᱚᱭ ᱯᱟᱨᱴᱤ? ᱛᱚ ᱩᱱᱤ ᱜᱮᱛᱚ ᱟᱹᱫᱤᱵᱟᱹᱥᱤ ᱜᱚᱜᱚᱡ ᱯᱟᱨᱴᱤ ᱟᱨ ᱥᱚᱨᱠᱟᱨ ᱫᱚ ᱠᱟᱱᱟᱭ᱾ ᱟᱫᱚ ᱡᱷᱟᱲᱠᱷᱚᱸᱰ ᱨᱮᱫᱚ ᱡᱷᱟᱲᱠᱷᱚᱸᱰ ᱢᱩᱠᱛᱤ ᱢᱳᱨᱪᱟ, ᱦᱮᱢᱚᱱᱛ ᱥᱚᱨᱠᱟᱨ, ᱩᱲᱤᱥᱥᱟ ᱨᱮᱫᱚ ᱵᱤᱡᱮᱰᱤ, ᱱᱚᱵᱤᱱ ᱯᱚᱴᱱᱟᱭᱚᱠ, ᱵᱟᱝᱜᱟᱞ ᱨᱮᱫᱚ ᱴᱤᱮᱢᱥᱤ, ᱢᱚᱢᱚᱛᱟ ᱵᱮᱱᱟᱨᱡᱤ ᱟᱨ ᱠᱚᱝᱜᱨᱮᱥ ᱯᱟᱨᱴᱤ ᱨᱤᱱᱤᱡ ᱚᱫᱷᱤᱨ ᱨᱚᱧᱡᱚᱱ ᱪᱳᱣᱫᱷᱩᱨᱤ ᱵᱟᱨ ᱵᱟᱨ ᱞᱳᱠᱥᱚᱵᱷᱟ ᱨᱮ ᱢᱮᱱᱮᱜᱼᱟᱭ ᱡᱮ ᱠᱩᱲᱢᱤ ᱠᱚ ᱟᱹᱫᱤᱵᱟᱹᱥᱤ ᱵᱟᱱᱟᱱᱟ ᱦᱳᱜᱟ᱾ ᱠᱩᱲᱢᱤ ᱡᱩᱫᱤ ᱟᱹᱫᱤᱵᱟᱹᱥᱤ ᱠᱚ ᱵᱮᱱᱟᱜᱼᱟ, ᱮᱱᱠᱷᱟᱱ ᱟᱥᱞᱤ ᱟᱹᱫᱤᱵᱟᱹᱥᱤ ᱡᱷᱟᱲᱠᱷᱚᱸᱰ ᱟᱨ ᱵᱷᱟᱨᱚᱛ ᱨᱤᱱ ᱱᱩᱠᱩᱣᱟᱜ ᱢᱟ ᱱᱚᱨᱥᱚᱝᱦᱟᱨ ᱦᱩᱭᱩᱜᱼᱟ, ᱱᱩᱠᱩ ᱢᱟᱠᱚ ᱜᱚᱡ ᱦᱚᱪᱚᱜᱼᱟ᱾ ᱟᱫᱚ ᱚᱱᱟᱛᱮ ᱟᱞᱮ ᱱᱩᱭ ᱥᱚᱨᱠᱟᱨ ᱟᱨ ᱡᱟᱦᱟᱸᱭ ᱯᱟᱨᱴᱤ ᱠᱚ ᱠᱩᱲᱢᱤ ᱠᱚ ᱮᱥᱴᱤ ᱵᱮᱱᱟᱣ ᱨᱮᱭᱟᱜ ᱯᱟᱪ ᱨᱮ ᱢᱮᱱᱟᱜ ᱠᱚᱣᱟ, ᱩᱱᱠᱩᱣᱟᱜ ᱠᱷᱤᱞᱟᱯ ᱨᱮ ᱟᱹᱫᱤᱵᱟᱹᱥᱤ ᱥᱮᱸᱜᱮᱞ ᱟᱵᱷᱤᱭᱟᱱ ᱢᱮᱱᱟᱭᱟ᱾ ᱟᱨ ᱠᱩᱲᱢᱤ ᱠᱚ ᱟᱹᱫᱤᱵᱟᱹᱥᱤ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ, ᱠᱟᱨᱚᱱ ᱱᱩᱠᱩ ᱥᱚᱨᱠᱟᱨ ᱡᱟᱦᱟᱸᱭ ᱠᱚ ᱚᱱᱩᱥᱚᱝᱥᱟ ᱟᱠᱟᱫᱼᱟ, ᱱᱩᱠᱩ ᱵᱚᱫᱚᱞ ᱠᱚ ᱦᱩᱭᱩᱜᱼᱟ᱾ ᱱᱚᱣᱟ ᱜᱮ ᱛᱮᱦᱮᱧ ᱱᱚᱣᱟ ᱨᱟᱡᱽᱱᱚᱜᱚᱨ ᱨᱮ ᱵᱟᱭᱴᱷᱚᱠ ᱠᱟᱛᱮ ᱯᱷᱮᱥᱞᱟ ᱦᱩᱭᱱᱟ᱾ ᱢᱟ ᱥᱟᱱᱟᱢ ᱠᱚ ᱡᱚᱦᱟᱨ, ᱤᱧ ᱜᱮ ᱥᱮᱸᱜᱮᱞ ᱫᱤᱥᱚᱢ ᱯᱟᱨᱜᱟᱱᱟ᱾ ᱠᱚᱞ ᱡᱷᱟᱲᱠᱷᱚᱸᱰ ᱵᱚᱫᱽᱨᱟ᱾ ᱛᱤᱥᱤᱝ ᱨᱟᱡᱽᱱᱚᱜᱚᱨ ᱟᱵᱚ ᱱᱤᱱ ᱵᱟᱲᱮ ᱵᱩᱴᱟᱹ ᱯᱟᱨᱤᱥᱚᱨ ᱨᱮ ᱢᱤᱫᱴᱮᱱ ᱫᱩᱱᱩᱵ ᱦᱚᱵᱟᱭᱮᱱᱟ᱾ ᱱᱤᱱᱟ ᱟᱞᱮ ᱤᱥᱩ ᱟᱭᱟᱨ ᱱᱚᱣᱟ ᱛᱮᱜᱮ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱮᱱᱛᱮ ᱟᱵᱚᱣᱟᱜ ᱥᱮᱸᱜᱮᱞ ᱟᱵᱷᱤᱭᱟᱱ, ᱡᱚ ᱠᱤ ᱟᱹᱠᱤᱱ ᱵᱤᱪᱟᱨ ᱫᱷᱟᱨᱟ ᱠᱟᱨᱤᱵ ᱠᱟᱨᱤᱵ ᱢᱤᱫ ᱜᱮᱭᱟ᱾ ᱫᱚᱱᱚ ᱜᱮ ᱦᱟᱥᱟ ᱚᱸᱰᱮ ᱵᱷᱟᱥᱟ ᱨᱮᱭᱟᱜ ᱠᱤᱱ ᱞᱟᱲᱟᱭ ᱛᱮᱱᱮ᱾ ᱤᱱᱟᱹ ᱞᱟᱹᱜᱤᱫ ᱟᱞᱮ ᱱᱤᱠᱩᱞᱚ ᱢᱮᱥᱟ ᱠᱟᱛᱮ ᱡᱚᱭᱮᱱᱴ ᱮᱠᱥᱚᱱ ᱯᱞᱟᱱ ᱱᱮᱱ ᱡᱤᱞᱟᱹ ᱨᱮ, ᱛᱟᱠᱤ ᱢᱟᱱᱮ ᱱᱮᱱᱰᱮ ᱦᱚ ᱵᱷᱟᱥᱟ, ᱥᱟᱱᱛᱟᱞᱤ ᱵᱷᱟᱥᱟ, ᱢᱟᱱᱮ ᱥᱠᱩᱞ ᱠᱚᱞᱮᱡᱽ ᱠᱚᱨᱮ ᱯᱟᱲᱦᱟᱣ ᱦᱚᱵᱟ ᱚᱠᱟ ᱥᱤᱪᱪᱷᱚᱠ ᱠᱚᱠᱚ ᱵᱟᱦᱟᱞᱤᱭᱚᱜ ᱠᱟ᱾ ᱚᱸᱰᱮ ᱟᱞᱮ ᱞᱮ ᱥᱟᱱᱟᱝ ᱛᱟᱱᱟ ᱪᱮ ᱢᱟᱱᱮ ᱟᱞᱮ ᱡᱚ ᱱᱟ 8 ᱱᱚᱵᱷᱮᱢᱵᱚᱨ ᱨᱟᱸᱪᱤ ᱥᱮᱱᱚᱜ ᱛᱮ ᱛᱟᱱᱟ, ᱟᱵᱚ ᱫᱷᱚᱨᱢ ᱵᱟᱪᱟᱣ ᱞᱟᱹᱜᱤᱫ, ᱫᱷᱚᱨᱢ ᱨᱮᱭᱟᱜ, ᱥᱟᱨᱱᱟ ᱫᱷᱚᱨᱢ ᱨᱮᱭᱟᱜ ᱠᱳᱰ ᱡᱟᱵ ᱛᱟᱠ ᱠᱟᱵᱩ ᱱᱟᱢᱮ, ᱛᱟᱵ ᱛᱟᱠ ᱢᱟᱱᱮ ᱟᱵᱚ ᱟᱹᱫᱤᱵᱟᱹᱥᱤ ᱠᱚ ᱵᱟᱡᱩᱫ ᱫᱚ ᱵᱟᱹᱱᱩᱜᱼᱟ᱾ ᱤᱱᱟᱹ ᱞᱟᱹᱜᱤᱫ ᱛᱮ ᱟᱞᱮ ᱢᱮᱥᱟ ᱠᱟᱛᱮ ᱱᱮᱱ ᱡᱤᱞᱟᱹ ᱨᱮ ᱚᱸᱰᱮ ᱱᱮᱱ 8 ᱱᱚᱵᱷᱮᱢᱵᱚᱨ ᱵᱟᱫ ᱟᱞᱮᱭᱟᱜ ᱡᱚ ᱥᱮ ᱮᱠᱥᱚᱱ ᱯᱞᱟᱱ ᱢᱮᱱᱟᱜᱼᱟ, ᱱᱤᱭᱟᱹ ᱡᱟᱹᱨᱤ ᱛᱟᱭᱱᱮ ᱚᱸᱰᱮ ᱱᱮᱱ ᱪᱷᱮᱛᱨᱚ ᱨᱮ ᱟᱞᱮ ᱟᱵᱚ ᱵᱷᱟᱥᱟ, ᱦᱟᱥᱟ, ᱚᱸᱰᱮ ᱥᱚᱝᱥᱠᱟᱨ, ᱥᱚᱝᱥᱠᱨᱤᱛᱤ, ᱥᱚᱵᱷᱭᱚᱛᱟ ᱵᱟᱪᱟᱣ ᱞᱟᱹᱜᱤᱫ ᱟᱞᱮ ᱡᱚᱭᱮᱱᱴ ᱠᱚᱢᱤᱴᱤ ᱢᱮᱥᱟ ᱠᱟᱛᱮ ᱯᱟᱭᱴᱤ ᱭᱮᱞᱮ᱾ ᱟᱞᱮ ᱤᱱᱟᱹ ᱜᱮᱞᱮ ᱩᱰᱩᱠ ᱩᱛᱟᱹᱨᱟ᱾